ᱡᱚᱦᱟᱨ᱾ ᱤᱧ ᱜᱮ ᱚᱡᱚᱭ ᱠᱩᱢᱟᱨ, ᱡᱟᱣ ᱞᱮᱠᱟ ᱜᱮ ᱟᱯᱮ ᱯᱮ ᱧᱮᱞᱮᱜᱼᱟ ᱦᱚᱠ ᱫᱚᱨᱵᱟᱨ ᱤᱭᱩᱴᱩᱵᱽ ᱪᱮᱱᱮᱞ᱾ ᱛᱚᱵᱮ ᱡᱚᱦᱟᱨ ᱜᱮ᱾ ᱟᱹᱰᱤ ᱢᱟᱨᱟᱝ ᱠᱟᱛᱷᱟ ᱤᱫᱤ ᱠᱟᱛᱮ ᱛᱮᱦᱮᱧ ᱤᱧ ᱥᱮᱴᱮᱨ ᱟᱠᱟᱱᱟ᱾ ᱢᱮᱱᱫᱚ ᱢᱟᱨᱟᱝ ᱠᱟᱛᱷᱟ ᱦᱚᱸ ᱢᱟᱨᱟᱝ ᱠᱟᱛᱷᱟ, ᱠᱟᱹᱴᱤᱡ ᱠᱟᱛᱷᱟ ᱦᱚᱸ ᱠᱟᱹᱴᱤᱡ ᱠᱟᱛᱷᱟ᱾ ᱟᱫᱚ ᱪᱮᱫ ᱵᱚᱱ ᱢᱮᱱᱟ? ᱟᱪᱪᱷᱟ, ᱢᱟᱲᱟᱝ ᱢᱟ ᱟᱹᱰᱤᱜᱟᱱ ᱨᱟᱹᱥᱠᱟᱹ ᱛᱮᱠᱚ ᱫᱚᱱ ᱞᱮᱜᱼᱟ, ᱫᱤᱞᱞᱤ ᱫᱷᱟᱹᱨᱤᱡ ᱠᱚ ᱥᱮᱴᱮᱨ ᱞᱮᱱᱟ᱾ ᱪᱮᱫ ᱨᱮ ᱛᱟᱨ ᱠᱚ ᱪᱤᱠᱟᱹᱭᱮᱱᱟ, ᱚᱱᱟ ᱢᱟ ᱵᱟᱹᱧ ᱵᱟᱲᱟᱭᱟ᱾ ᱩᱱᱟᱹᱝ ᱵᱷᱤᱰᱤᱭᱳ ᱢᱟ ᱵᱟᱹᱧ ᱧᱮᱞ ᱟᱠᱟᱫ, ᱮᱱᱛᱮ ᱨᱮᱦᱚᱸ ᱛᱤᱱᱟᱹᱜ ᱜᱟᱱᱤᱧ ᱧᱮᱞ ᱟᱠᱟᱫᱼᱟ, ᱤᱱᱟᱹ ᱨᱮᱱᱟᱜ ᱤᱧ ᱞᱟᱹᱭᱟ᱾ ᱛᱚᱵᱮ ᱱᱟᱜ ᱱᱚᱣᱟ ᱛᱚᱵᱮ ᱱᱟᱜ ᱱᱚᱣᱟ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱤᱫᱤ ᱠᱟᱛᱮ ᱟᱹᱰᱤᱜᱟᱱ ᱨᱟᱯᱟᱪᱟᱜ ᱪᱟᱹᱞᱩ ᱞᱮᱱᱟ, ᱟᱹᱰᱤᱜᱟᱱ ᱵᱤᱵᱟᱹᱫ ᱦᱚᱸ ᱪᱟᱹᱞᱩ ᱞᱮᱱᱟ, ᱱᱤᱛ ᱦᱚᱸ ᱪᱟᱹᱞᱩᱜ ᱠᱟᱱ ᱜᱮᱭᱟ᱾ ᱢᱮᱱᱠᱷᱟᱱ ᱥᱟᱹᱨᱤ ᱫᱷᱚᱨᱚᱢ ᱦᱚᱲ ᱩᱱ ᱡᱚᱦᱚᱜ ᱡᱚᱠᱷᱚᱱ ᱫᱤᱞᱞᱤ ᱨᱮᱠᱚ ᱪᱟᱞᱟᱣᱟ, ᱪᱮᱫ ᱨᱮ ᱛᱟᱨ ᱡᱚᱱᱛᱚᱨ ᱢᱚᱱᱛᱚᱨ ᱥᱮ ᱪᱮᱫ ᱨᱮᱠᱚ ᱪᱟᱞᱟᱣᱟ, ᱡᱟᱦᱳ ᱫᱤᱞᱞᱤ ᱠᱚ ᱪᱟᱞᱟᱣᱟ ᱚᱱᱟ ᱥᱟᱹᱨᱤ ᱫᱷᱚᱨᱚᱢ ᱤᱫᱤ ᱠᱟᱛᱮ ᱳᱭᱮᱥᱴ ᱵᱮᱝᱜᱚᱞ ᱠᱷᱚᱱ᱾ ᱳᱭᱮᱥᱴ ᱵᱮᱝᱜᱚᱞ ᱞᱟᱹᱜᱤᱫ ᱜᱮ ᱟᱹᱰᱤᱜᱟᱱᱮ ᱫᱚᱱ ᱞᱮᱜᱼᱟ᱾ ᱚᱠᱚᱭ ᱢᱟᱥᱮ? ᱠᱟᱛᱷᱟ ᱤᱧ ᱫᱚ ᱰᱚᱠᱴᱚᱨ ᱥᱩᱵᱳᱫᱷ ᱦᱟᱸᱥᱫᱟᱜᱟᱜ ᱠᱟᱛᱷᱟᱧ ᱞᱟᱹᱭᱮᱜᱼᱟ᱾ Their own religion code. So we are placing our demand from this demonstration place to the government of India to allot immediately separate religion code for Santal community, that is Sari Dharam. And this Sari Dharam has already been recognized by government of West Bengal. Recently, on 17th February 2023, the government of West Bengal have approved a Sari Dharam code bill in West Bengal Assembly. This is our first time in the history that any tribal religion has been approved by any of the assembly in this country. This is after 77 years of independence that the government of West Bengal approved Sari Dharam bill for allotment of a separate religion code for the Santal religion Sari Dharam. And it has already been dispatched to the ᱦᱮᱸ ᱥᱮ, ᱩᱱᱤ ᱟᱹᱰᱤ ᱜᱟᱱᱮ ᱫᱚᱱ ᱠᱮᱜᱼᱟ, ᱱᱩᱱᱟᱹᱝ ᱮ ᱫᱚᱱ ᱠᱮᱜᱼᱟ, ᱱᱩᱱᱟᱹᱝ ᱮ ᱫᱚᱱ ᱠᱮᱜᱼᱟ, ᱵᱟᱝᱟ ᱟᱞᱮ ᱥᱟᱹᱨᱤ ᱫᱷᱚᱨᱚᱢ ᱦᱚᱲ ᱠᱟᱱᱟᱞᱮ, ᱡᱟᱣ ᱠᱷᱚᱱᱟᱜ ᱢᱮᱱᱟᱜ ᱛᱟᱞᱮᱭᱟ ᱟᱞᱮ ᱥᱟᱹᱨᱤ ᱫᱷᱚᱨᱚᱢ᱾ ᱢᱮᱱᱠᱷᱟᱱ ᱚᱱᱟ ᱳᱭᱮᱥᱴ ᱵᱮᱝᱜᱚᱞ ᱨᱮᱜᱮ ᱛᱤᱱᱟᱹᱝ ᱜᱟᱱ ᱪᱚ ᱟᱨᱦᱚᱸ ᱢᱮᱱᱟᱜ ᱠᱚᱣᱟ ᱥᱟᱨᱱᱟ ᱫᱷᱚᱨᱚᱢ ᱦᱚᱲ᱾ ᱛᱤᱱᱟᱹᱝ ᱜᱟᱱ ᱫᱚ ᱵᱟᱝᱟ, ᱵᱮᱥᱤ ᱵᱷᱟᱜᱽ ᱫᱚ, ᱡᱟᱹᱥᱛᱤ ᱵᱷᱟᱜᱽ ᱫᱚ ᱢᱮᱱᱟᱜ ᱠᱚᱣᱟ ᱥᱟᱨᱱᱟ ᱫᱷᱚᱨᱚᱢ ᱦᱚᱲ, ᱟᱨ ᱠᱚᱢ ᱵᱷᱟᱜᱽ ᱫᱚ ᱢᱮᱱᱟᱜ ᱠᱚᱣᱟ ᱥᱟᱹᱨᱤ ᱫᱷᱚᱨᱚᱢ ᱦᱚᱲ᱾ ᱢᱮᱱᱠᱷᱟᱱ ᱩᱱᱠᱩ ᱥᱟᱹᱨᱤ ᱫᱷᱚᱨᱚᱢ ᱦᱚᱲ ᱛᱤᱱᱟᱹᱝ ᱜᱟᱱ ᱪᱟᱞᱟᱣ ᱠᱟᱛᱮ, ᱫᱤᱞᱞᱤ ᱪᱟᱞᱟᱣ ᱠᱟᱛᱮ ᱚᱸᱰᱮ ᱠᱚ ᱢᱮᱱᱮᱫᱼᱟ, "ᱵᱟᱝᱟ ᱠᱟᱛᱷᱟ, ᱟᱞᱮ ᱥᱟᱹᱨᱤ ᱫᱷᱚᱨᱚᱢ ᱠᱳᱰ ᱮᱢᱟᱞᱮᱢ᱾" ᱪᱮᱫᱟᱜ ᱥᱮ ᱚᱱᱟ ᱵᱷᱤᱰᱤᱭᱳ ᱨᱤᱧ ᱧᱮᱞ ᱠᱮᱜᱼᱟ, ᱟᱨ ᱟᱯᱮ ᱦᱚᱸᱯᱮ ᱧᱮᱞᱮᱫ ᱜᱮᱭᱟ᱾ ᱚᱱᱟ ᱵᱷᱤᱰᱤᱭᱳ ᱨᱮ ᱢᱮᱱᱟᱜᱼᱟ, ᱥᱟᱹᱨᱤ ᱫᱷᱚᱨᱚᱢ ᱤᱫᱤ ᱠᱟᱛᱮ ᱜᱮ ᱟᱹᱰᱤ ᱜᱟᱱᱮ ᱨᱚᱲ ᱟᱠᱟᱫ, ᱤᱝᱞᱤᱥ ᱛᱮ ᱨᱚᱲ ᱟᱠᱟᱫ ᱛᱟᱦᱮᱱᱟᱭ᱾ ᱤᱧ ᱢᱟ ᱵᱟᱹᱧ ᱵᱩᱡᱷᱟᱹᱣ ᱫᱟᱲᱮᱭᱟᱫᱟ, ᱡᱟᱦᱟᱸ ᱛᱤᱱᱟᱹᱜ ᱤᱧ ᱵᱩᱡᱷᱟᱹᱣ ᱫᱟᱲᱮᱭᱟᱫᱟ, ᱵᱟᱝ, ᱤᱧ ᱫᱚ ᱳᱭᱮᱥᱴ ᱵᱮᱝᱜᱚᱞ ᱥᱟᱹᱨᱤ ᱫᱷᱚᱨᱚᱢ ᱤᱱᱟᱹᱜᱮ ᱞᱟᱹᱭᱮᱫᱼᱟᱭ, ᱚᱱᱟ ᱟᱞᱮ ᱳᱭᱮᱥᱴ ᱵᱮᱝᱜᱚᱞ ᱠᱷᱚᱱ ᱞᱮ ᱦᱮᱡ ᱟᱠᱟᱱᱟ, ᱚᱱᱠᱟ ᱪᱮᱫ ᱞᱮᱠᱟ ᱪᱚ ᱞᱟᱹᱭᱮᱫᱼᱟ, ᱚᱱᱟ ᱠᱚᱧ ᱟᱸᱡᱚᱢ ᱠᱮᱜᱼᱟ᱾ ᱟᱸᱡᱚᱢ ᱠᱟᱛᱮ ᱦᱚᱸ, ᱢᱮᱱᱠᱷᱟᱱ ᱟᱨᱦᱚᱸ ᱥᱟᱹᱨᱤ ᱫᱷᱚᱨᱚᱢ ᱤᱫᱤ ᱠᱟᱛᱮ ᱢᱟ ᱡᱟᱦᱟᱸᱭ ᱫᱚᱨᱵᱟᱨ ᱠᱮᱜᱼᱟ, ᱫᱚᱨᱵᱟᱨ ᱠᱮᱜᱼᱟ, ᱫᱤᱞᱞᱤ ᱫᱷᱟᱹᱨᱤᱡ ᱮ ᱥᱮᱴᱮᱨᱮᱱᱟ, ᱢᱮᱱᱠᱷᱟᱱ ᱪᱮᱫ ᱪᱤᱠᱟᱹᱭᱮᱱᱟ ᱛᱟᱨ ᱚᱱᱟ ᱵᱷᱤᱰᱤᱭᱳ ᱫᱚ ᱤᱧ ᱫᱚ ᱵᱟᱹᱧ ᱧᱮᱞ ᱟᱠᱟᱫᱼᱟ ᱟᱨ ᱵᱟᱹᱧ ᱵᱟᱲᱟᱭᱟ, ᱚᱱᱟ ᱫᱚ ᱟᱠᱚ ᱠᱚ ᱵᱟᱲᱟᱭᱟ᱾ ᱢᱮᱱᱠᱷᱟᱱ ᱱᱤᱛᱚᱜ ᱢᱤᱫᱴᱮᱱ ᱦᱚᱨᱚᱵᱚᱨᱚ ᱨᱮ ᱧᱩᱨ ᱟᱠᱟᱱᱟᱭ᱾ ᱦᱚᱨᱚᱵᱚᱨᱚ ᱢᱟᱱᱮ ᱱᱩᱱᱟᱹᱜ ᱦᱚᱨᱚᱵᱚᱨᱚ ᱧᱩᱨ ᱟᱠᱟᱱᱟ, ᱢᱟᱱᱮ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱥᱟᱱᱛᱟᱲ ᱢᱟᱪᱮᱫ ᱵᱟᱝ ᱠᱚ ᱛᱟᱦᱮᱸ ᱠᱟᱱᱟ, ᱩᱱᱠᱩ ᱥᱟᱱᱛᱟᱲ ᱢᱟᱪᱮᱫ ᱪᱮᱛᱟ ᱠᱚ ᱚᱰᱚᱠ ᱟᱠᱟᱫ ᱠᱚᱣᱟ, ᱢᱟᱱᱮ ᱪᱟᱹᱠᱨᱤ ᱠᱷᱚᱱ ᱠᱚ ᱵᱚᱦᱤᱥᱠᱟᱨ ᱟᱠᱟᱫ ᱠᱚᱣᱟ᱾ ᱡᱟᱦᱟᱸ ᱛᱤᱱᱟᱹᱜ ᱥᱟᱱᱛᱟᱲᱤ ᱢᱟᱪᱮᱫ, ᱚᱠᱟᱨᱮ ᱪᱮᱫ ᱨᱮ ᱵᱟᱠᱚ ᱪᱤᱠᱟᱹ ᱟᱠᱟᱱᱟ, ᱚᱠᱟ ᱮᱠᱡᱟᱢ ᱨᱮ ᱪᱮᱫ ᱵᱟᱠᱚ ᱪᱤᱠᱟᱹ ᱟᱠᱟᱫ, ᱵᱟᱠᱚ ᱯᱟᱥ ᱟᱠᱟᱫᱼᱟ ᱥᱮ ᱪᱤᱠᱟᱹ ᱟᱠᱟᱱᱟ, ᱚᱠᱟ ᱫᱚᱠᱚ ᱢᱮᱱᱮᱫᱼᱟ ᱥᱚᱝᱵᱤᱫᱷᱟᱱ ᱨᱩᱞ ᱤᱫᱤ ᱠᱟᱛᱮ ᱱᱩᱠᱩ ᱫᱚ ᱵᱟᱠᱚ ᱥᱤᱞᱮᱠᱥᱚᱱ ᱞᱮᱱ ᱛᱟᱦᱮᱸᱫ, ᱱᱚᱝᱠᱟ ᱠᱟᱛᱷᱟ ᱠᱚ ᱢᱮᱱᱮᱫᱼᱟ᱾ ᱟᱪᱪᱷᱟ, ᱢᱮᱱ ᱢᱟᱠᱚ ᱢᱮᱱᱮᱫᱼᱟ, ᱟᱪᱪᱷᱟ, ᱢᱮᱱ ᱢᱟᱠᱚ ᱢᱮᱱᱮᱫᱼᱟ, ᱚᱱᱟ ᱢᱟ ᱴᱷᱤᱠ ᱜᱮᱭᱟ, ᱢᱮᱱᱠᱷᱟᱱ ᱱᱤᱛᱚᱜ ᱟᱫᱚ ᱦᱚᱨᱚᱵᱚᱨᱚ ᱨᱮᱠᱚ ᱯᱟᱲᱟᱣ ᱟᱠᱟᱱᱟ᱾ ᱟᱪᱪᱷᱟ, ᱮᱱᱟᱝ ᱜᱮᱥᱮ ᱥᱚᱝᱵᱤᱫᱷᱟᱱ ᱤᱫᱤ ᱠᱟᱛᱮ ᱡᱟᱦᱟᱸ ᱛᱤᱱᱟᱹᱜ ᱠᱚ ᱪᱟᱞᱟᱣ ᱞᱮᱱ ᱫᱚ, ᱥᱟᱱᱛᱟᱲᱤ ᱢᱟᱪᱮᱫ ᱠᱚ ᱵᱟᱦᱟᱞ ᱞᱮᱫ ᱠᱚᱫᱚ, ᱢᱮᱱᱠᱷᱟᱱ ᱩᱱᱠᱩ ᱥᱟᱱᱛᱟᱲᱤ ᱢᱟᱪᱮᱫ ᱱᱤᱛᱚᱜ ᱫᱚ ᱟᱫᱚ ᱡᱚᱛᱚ ᱠᱚ ᱨᱤᱡᱮᱠᱴ ᱠᱮᱫ ᱠᱚᱣᱟ ᱠᱚ ᱢᱮᱱᱮᱫᱼᱟ᱾ ᱡᱟᱦᱟᱸᱭ ᱟᱹᱣᱨᱤ ᱠᱚ ᱚᱰᱚᱠ ᱠᱚᱣᱟ, ᱯᱟᱞᱮ ᱚᱰᱚᱠᱮᱫ ᱠᱚᱣᱟ ᱱᱟᱦᱟᱜ ᱠᱚ ᱢᱮᱱᱮᱫᱼᱟ᱾ ᱡᱩᱫᱤ ᱥᱟᱱᱛᱟᱲᱤ ᱢᱟᱪᱮᱫ ᱠᱚ ᱚᱰᱚᱠ ᱠᱮᱫ ᱠᱚᱣᱟ, ᱟᱪᱪᱷᱟ, ᱛᱚᱵᱮ ᱥᱟᱱᱛᱟᱲ ᱟᱵᱚ ᱵᱷᱟᱥᱟ ᱨᱮᱱᱟᱜ ᱫᱚ ᱪᱮᱫ ᱪᱤᱠᱟᱹ ᱦᱩᱭᱩᱜᱼᱟ ᱛᱚᱵᱮ? ᱠᱷᱟᱱ ᱢᱟ ᱟᱹᱰᱤ ᱦᱚᱨᱚᱵᱚᱨᱚ᱾ ᱰᱚᱠᱴᱚᱨ ᱥᱩᱵᱳᱫᱷ ᱦᱟᱸᱥᱫᱟᱜ ᱡᱚᱠᱷᱚᱱ ᱫᱤᱞᱞᱤ ᱪᱟᱞᱟᱣ ᱞᱮᱱᱟ, ᱥᱮᱬᱟ ᱥᱮᱬᱟᱭ ᱢᱮᱱ ᱠᱮᱜᱼᱟ᱾ ᱟᱫᱚ ᱱᱤᱛᱚᱜ ᱫᱚ ᱠᱚᱠᱚᱭ ᱠᱟᱱᱟᱭ, ᱠᱚᱠᱚᱭ ᱠᱟᱱᱟᱭ ᱢᱟᱱᱮ ᱥᱚᱦᱚᱡᱳᱜᱽ ᱮ ᱠᱷᱚᱡᱚᱜ ᱠᱟᱱᱟ᱾ ᱚᱱᱟ ᱫᱮ ᱠᱟᱛᱷᱟ ᱤᱧ ᱦᱚᱸ ᱜᱚᱲᱚᱣᱟᱹᱧ ᱯᱮ, ᱡᱚᱛᱚ ᱦᱚᱲ ᱜᱮ ᱫᱮᱞᱟ ᱱᱚᱣᱟ ᱨᱮᱵᱚᱱ ᱵᱷᱟᱜᱽ ᱵᱚᱱ ᱦᱟᱛᱟᱣᱟ᱾ ᱫᱮ ᱦᱟᱸᱜ ᱫᱩᱥᱨᱟᱹ ᱪᱮᱫ ᱞᱮᱠᱟᱨᱮ ᱚᱱᱟ ᱢᱟᱪᱮᱫ ᱪᱟᱹᱠᱨᱤ ᱠᱚ ᱧᱟᱢ ᱨᱩᱣᱟᱹᱲᱟ, ᱟᱨ ᱵᱟᱝᱠᱷᱟᱱ ᱫᱩᱥᱨᱟᱹ ᱟᱨᱦᱚᱸ ᱚᱠᱟ ᱠᱚᱨᱮ ᱦᱤᱡᱩᱜ ᱠᱟᱱᱟ ᱪᱮᱫ ᱪᱟᱹᱠᱨᱤ ᱠᱚ, ᱚᱱᱟ ᱠᱚᱨᱮ ᱵᱚᱱ ᱮᱯᱞᱟᱭ ᱢᱟ᱾ ᱡᱚᱛᱚ ᱢᱟᱪᱮᱫ ᱜᱮᱠᱚ, ᱡᱚᱛᱚ ᱢᱟᱪᱮᱫ ᱜᱮ ᱱᱮᱦᱚᱨ ᱟᱠᱟᱫ ᱠᱚᱣᱟᱭ᱾ ᱡᱚᱦᱟᱨ ᱜᱮ᱾ ᱟᱹᱰᱤ ᱥᱟᱹᱨᱤ ᱠᱟᱛᱷᱟ ᱠᱟᱱ ᱜᱮᱭᱟ ᱡᱮ ᱦᱟᱞᱮ ᱜᱮ ᱪᱟᱞᱟᱣᱮᱱ ᱥᱩᱠᱚᱞᱵᱟᱨ ᱦᱤᱞᱳᱜ ᱡᱟᱦᱟᱸ Chief Justice of India Division Bench ᱢᱤᱫᱴᱟᱝ ᱨᱟᱭ ᱮ ᱮᱢ ᱠᱮᱫᱟ 2016 ᱨᱮᱱᱟᱜ ᱨᱤᱠᱨᱩᱴᱢᱮᱱᱴ ᱞᱮᱠᱟᱛᱮ ᱡᱟᱦᱟᱸ ᱴᱤᱪᱟᱨ ᱠᱚ ᱨᱤᱠᱨᱩᱴ ᱟᱠᱟᱱᱟ, ᱚᱱᱟ ᱨᱤᱠᱨᱩᱴᱢᱮᱱᱴ ᱨᱮ ᱥᱚᱨᱠᱟᱨ ᱯᱟᱦᱴᱟ ᱠᱷᱚᱱ ᱠᱤᱪᱷᱩ ᱮᱴᱠᱮᱴᱚᱬᱮ ᱥᱮ ᱵᱷᱩᱞ ᱵᱷᱨᱟᱱᱛᱤ ᱛᱟᱦᱮᱸ ᱠᱟᱱᱟ, ᱡᱟᱦᱟᱸ ᱫᱚ ᱟᱭᱤᱱ ᱞᱮᱠᱟᱛᱮ ᱵᱟᱝ ᱦᱩᱭ ᱟᱠᱟᱱᱟ ᱢᱮᱱᱛᱮ ᱢᱤᱫᱴᱟᱝ ᱠᱳᱨᱴ ᱨᱮ ᱠᱮᱥ ᱨᱟᱠᱟᱵ ᱞᱮᱱᱟ᱾ ᱚᱱᱟ ᱠᱮᱥ ᱫᱚ ᱟᱹᱰᱤ ᱫᱤᱱ ᱜᱮ ᱪᱟᱞᱟᱣ ᱞᱮᱱᱟ᱾ ᱯᱨᱚᱛᱷᱚᱢ ᱦᱟᱭ ᱠᱳᱨᱴ ᱨᱮᱱᱟᱜ ᱥᱤᱝᱜᱮᱞ ᱵᱮᱧᱪ ᱨᱟᱭ ᱮ ᱮᱢ ᱠᱮᱫᱟ, ᱚᱱᱟ ᱵᱤᱨᱩᱫᱽ ᱨᱮ ᱥᱚᱨᱠᱟᱨ ᱰᱤᱵᱷᱤᱡᱚᱱ ᱵᱮᱧᱪ ᱮ ᱥᱮᱱ ᱮᱱᱟ᱾ ᱮᱵᱟᱨ ᱰᱤᱵᱷᱤᱡᱚᱱ ᱵᱮᱧᱪ ᱦᱚᱸ ᱥᱤᱝᱜᱮᱞ ᱵᱮᱧᱪ ᱨᱮᱱᱟᱜ ᱨᱟᱭ ᱵᱚᱦᱟᱞ ᱮ ᱫᱚᱦᱚ ᱠᱮᱫ ᱛᱮ ᱨᱟᱡᱽᱡᱚ ᱥᱚᱨᱠᱟᱨ ᱟᱨᱦᱚᱸ ᱚᱱᱟ ᱥᱩᱯᱨᱤᱢ ᱠᱳᱨᱴ ᱮ ᱥᱮᱱ ᱮᱱᱟ᱾ ᱟᱫᱚ ᱥᱩᱯᱨᱤᱢ ᱠᱳᱨᱴ ᱨᱮᱱᱟᱜ ᱪᱤᱯ ᱡᱟᱥᱴᱤᱥ ᱟᱜ ᱱᱮᱛᱨᱤᱛᱛᱚ ᱛᱮ ᱡᱟᱦᱟᱸ ᱰᱤᱵᱷᱤᱡᱚᱱ ᱵᱮᱧᱪ, ᱚᱱᱟ ᱨᱟᱭ ᱮ ᱮᱢ ᱟᱠᱟᱫᱟ᱾ ᱚᱱᱟᱨᱮ ᱞᱟᱹᱞᱟᱹᱭ ᱠᱟᱱᱟ 2016 ᱨᱮ ᱡᱟᱦᱟᱸᱭ ᱠᱚ ᱢᱟᱪᱮᱛ ᱞᱮᱠᱟᱛᱮ ᱠᱚ ᱵᱚᱦᱟᱞ ᱞᱮᱱᱟ, ᱚᱱᱟ ᱢᱟᱪᱮᱛ ᱞᱮᱠᱟᱛᱮ ᱵᱚᱦᱟᱞ ᱨᱮ ᱵᱟᱝᱢᱟ ᱛᱚᱫᱚᱱᱛᱚ ᱠᱟᱛᱮ ᱧᱮᱞ ᱟᱠᱟᱱᱟ, ᱡᱷᱚᱛᱚ ᱦᱚᱲ ᱫᱚ ᱡᱳᱜᱽᱜᱚ ᱥᱤᱠᱠᱷᱚᱠ ᱵᱟᱝ ᱠᱚ ᱛᱟᱦᱮᱸ ᱠᱟᱱᱟ᱾ ᱟᱨ ᱡᱷᱚᱛᱚ ᱦᱚᱲ ᱜᱮ ᱱᱤᱭᱚᱢ ᱞᱮᱠᱟ ᱛᱮᱫᱚ ᱵᱟᱠᱚ ᱨᱤᱠᱨᱩᱴ ᱟᱠᱟᱱᱟ᱾ ᱪᱮᱫᱟᱜ ᱥᱮ ᱚᱱᱟ ᱦᱟᱭᱠᱳᱨᱴ ᱨᱮ ᱡᱟᱦᱟᱸ ᱢᱟᱢᱞᱟ ᱨᱟᱠᱟᱵ ᱞᱮᱱᱟ, ᱠᱳᱞᱠᱟᱛᱟ ᱦᱟᱭᱠᱳᱨᱴ ᱨᱮ, ᱚᱸᱰᱮ ᱢᱟᱢᱞᱟᱠᱟᱨᱤ ᱠᱮᱱᱰᱤᱰᱮᱴ ᱱᱚᱣᱟ ᱠᱚ ᱞᱟᱹᱭ ᱞᱮᱫᱼᱟ ᱡᱮ ᱟᱭᱢᱟ ᱜᱚᱴᱟᱝ ᱵᱟᱝᱢᱟ ᱚᱸᱰᱮ ᱟᱹᱱ ᱟᱹᱨᱤ ᱛᱟᱞᱚᱢ ᱯᱟᱞᱚᱢ ᱞᱮᱠᱟᱱᱟᱜ ᱜᱷᱚᱴᱚᱱᱟ ᱜᱷᱚᱴᱟᱣ ᱟᱠᱟᱱᱟ, ᱡᱟᱦᱟᱸ ᱠᱷᱟᱹᱛᱤᱨ ᱛᱮ ᱱᱚᱜᱼᱚᱭ ᱡᱮ 25,753 ᱡᱚᱱ ᱛᱮᱦᱮᱧ ᱢᱟᱪᱮᱛ, ᱡᱷᱚᱛᱚ ᱦᱚᱲᱟᱜ ᱮᱯᱚᱭᱮᱱᱴᱢᱮᱱᱴ ᱜᱮ ᱟᱫᱚ ᱠᱷᱟᱨᱤᱡ ᱠᱮᱫᱟᱭ ᱥᱩᱯᱨᱤᱢ ᱠᱳᱨᱴ᱾ ᱮᱵᱚᱝ ᱚᱱᱟᱨᱮ ᱧᱮᱞᱚᱜ ᱠᱟᱱᱟ, ᱟᱵᱚᱨᱮᱱ ᱴᱨᱟᱭᱵᱮᱞ ᱠᱮᱴᱟᱜᱚᱨᱤ ᱨᱮᱱ ᱠᱮᱱᱰᱤᱰᱮᱴ ᱦᱚᱸ ᱥᱮ ᱢᱟᱪᱮᱛ ᱠᱚᱦᱚᱸ ᱯᱨᱟᱭ 1500 ᱞᱮᱠᱟ ᱠᱚ ᱦᱩᱭᱩᱜ ᱠᱟᱱᱟ ᱞᱮᱠᱷᱟ ᱨᱮ᱾ ᱟᱫᱚ ᱱᱚᱰᱮ ᱟᱸᱡᱚᱢ ᱟᱠᱟᱱᱟ, ᱟᱵᱚ ᱫᱚ ᱱᱟᱜ ᱠᱷᱟᱱ ᱡᱷᱚᱛᱚ ᱛᱚᱛᱛᱷᱚ ᱫᱚ ᱵᱟᱵᱚᱱ ᱧᱟᱢ ᱟᱠᱟᱫᱟ ᱛᱤᱨᱮ, ᱢᱮᱱᱠᱷᱟᱱ ᱠᱷᱚᱵᱚᱨ ᱠᱟᱜᱚᱡᱽ ᱨᱮ ᱡᱟ ᱵᱚᱱ ᱧᱟᱢ ᱮᱫᱟ, ᱦᱟᱹᱱᱤ ᱱᱟᱹᱭ ᱠᱮᱱᱰᱤᱰᱮᱴ ᱠᱚ ᱥᱟᱶ ᱜᱟᱞᱢᱟᱨᱟᱣ ᱠᱟᱛᱮ ᱡᱟᱦᱟᱸ ᱠᱷᱚᱵᱚᱨ ᱵᱚᱱ ᱧᱟᱢ ᱮᱫᱟ, ᱡᱮ ᱵᱟᱝᱢᱟ ᱥᱤᱵᱤᱟᱭ 17ᱴᱤ ᱯᱚᱭᱮᱱᱴ ᱮ ᱧᱟᱢ ᱞᱮᱫᱟ, ᱪᱮᱫ ᱪᱮᱫ ᱠᱚ ᱦᱩᱭ ᱞᱮᱱᱟ ᱮᱵᱚᱝ ᱚᱱᱟ ᱠᱷᱟᱹᱛᱤᱨ ᱛᱮ ᱡᱟᱦᱟᱸ ᱱᱩᱠᱩᱣᱟᱜ ᱤᱭᱟᱹ ᱮᱯᱚᱭᱮᱱᱴᱢᱮᱱᱴ ᱫᱚ ᱟᱭᱤᱱ ᱢᱚᱛᱟᱵᱤᱠ ᱵᱟᱝ ᱦᱩᱭ ᱟᱠᱟᱱᱟ ᱢᱮᱱᱛᱮ ᱠᱚ ᱢᱮᱱ ᱟᱠᱟᱫᱟ᱾ ᱚᱱᱟᱨᱮ ᱱᱚᱝᱠᱟ ᱠᱚ ᱞᱟᱹᱭ ᱠᱟᱫᱟ, ᱵᱟᱝᱢᱟ ᱴᱟᱠᱟ ᱯᱚᱭᱥᱟ ᱛᱮ ᱪᱟᱹᱠᱨᱤ ᱠᱚ ᱠᱤᱨᱤᱧ ᱟᱠᱟᱫᱟ, ᱵᱟᱝᱢᱟ ᱥᱟᱫᱟ ᱠᱟᱜᱚᱡᱽ ᱡᱚᱢᱟ ᱠᱟᱛᱮ ᱠᱚ ᱪᱟᱹᱠᱨᱤ ᱠᱚ ᱧᱟᱢ ᱟᱠᱟᱫᱟ, ᱵᱟᱝᱢᱟ ᱱᱟᱢᱵᱟᱨ ᱠᱚᱢ ᱵᱮᱥᱤ ᱠᱟᱛᱮ, ᱢᱟᱱᱮ ᱱᱚᱜᱼᱚ ᱱᱚᱝᱠᱟᱱᱟᱜ ᱟᱹᱰᱤ ᱜᱚᱴᱟᱝ ᱦᱮᱡ ᱟᱠᱟᱱᱟ, ᱠᱷᱚᱵᱚᱨ ᱠᱟᱜᱚᱡᱽ ᱠᱚᱨᱮ ᱠᱚ ᱮᱢ ᱞᱮᱫᱟ᱾ ᱟᱫᱚ ᱦᱚᱸᱜᱼᱚ ᱱᱚᱣᱟ ᱠᱟᱹᱢᱤ ᱨᱮ ᱢᱤᱫᱴᱟᱝ ᱡᱤᱱᱤᱥ ᱟᱵᱚ ᱵᱚᱱ ᱧᱮᱞ ᱮᱫᱟ ᱡᱮ ᱟᱵᱚᱨᱮᱱ ᱦᱚᱲ ᱚᱸᱰᱮ ᱠᱚ ᱵᱟᱡᱟᱣᱮᱱ ᱛᱟᱵᱚᱱᱟ᱾ ᱡᱚᱠᱷᱚᱱ ᱜᱮ ᱱᱚᱣᱟ ᱥᱩᱯᱨᱤᱢ ᱠᱳᱨᱴ ᱨᱟᱭ ᱮ ᱮᱢ ᱠᱮᱫᱟ, ᱟᱫᱚ ᱟᱵᱚᱨᱮᱱ ᱟᱹᱰᱤ ᱥᱟᱸᱜᱮ, 1500 ᱞᱮᱠᱟ ᱟᱵᱚᱨᱮᱱ ᱜᱤᱫᱽᱨᱟᱹ ᱚᱱᱟ ᱨᱮᱠᱚ ᱵᱟᱡᱟᱣ ᱮᱱᱟ᱾ ᱦᱚᱴᱟᱛ ᱢᱮᱱᱛᱮ ᱛᱮᱦᱮᱧ ᱧᱟᱢᱚᱜ ᱠᱟᱱᱟ ᱡᱮ 2016 ᱨᱮ ᱡᱟᱦᱟᱸᱭ ᱠᱚ ᱵᱟᱪᱷᱟᱣ ᱞᱮᱱᱟ ᱢᱟᱪᱮᱛ ᱞᱮᱠᱟᱛᱮ, ᱩᱱᱠᱩ ᱤᱱᱟᱹ ᱥᱩᱠᱩᱞᱵᱟᱨ ᱨᱮᱱᱟᱜ ᱨᱟᱭ ᱞᱮᱠᱟᱛᱮ ᱩᱱᱠᱩ ᱦᱚᱸ ᱟᱫᱚ ᱪᱟᱹᱠᱨᱤ ᱪᱟᱵᱟᱭᱮᱱ ᱛᱟᱠᱚᱣᱟ᱾ ᱟᱫᱚ ᱱᱚᱣᱟ ᱤᱫᱤ ᱠᱟᱛᱮ ᱟᱹᱰᱤ ᱡᱳᱨ ᱢᱤᱫᱴᱟᱝ ᱮᱴᱠᱮᱴᱚᱬᱮ ᱥᱤᱨᱡᱚᱱ ᱟᱠᱟᱱᱟ, ᱡᱟᱦᱟᱸ ᱠᱷᱟᱹᱛᱤᱨ ᱫᱚ 1500ᱴᱤ ᱯᱷᱮᱢᱮᱞᱤ ᱛᱮᱦᱮᱧ ᱠᱚ ᱮᱯᱷᱮᱠᱴ ᱟᱠᱟᱱᱟ ᱟᱵᱚ ᱟᱹᱫᱤᱵᱟᱹᱥᱤ ᱥᱚᱢᱟᱡᱽ ᱨᱮ᱾ ᱢᱟᱱᱮ 1500ᱴᱤ ᱯᱷᱮᱢᱮᱞᱤ ᱮᱯᱷᱮᱠᱴ ᱢᱟᱱᱮ ᱤᱧ ᱫᱩᱧ ᱢᱚᱱᱮᱭᱟ ᱡᱩᱫᱤ ᱢᱚᱬᱮ ᱦᱚᱲ ᱠᱟᱛᱮ ᱜᱮᱠᱚ ᱦᱩᱭᱩᱜᱼᱟ, ᱛᱟᱦᱚᱞᱮ 7500, 8000 ᱟᱹᱫᱤᱵᱟᱹᱥᱤ ᱦᱚᱲ ᱛᱮᱦᱮᱧ ᱮᱠᱫᱚᱢ ᱡᱚᱦᱟ ᱪᱟᱯᱚ ᱠᱟᱛᱮ ᱛᱟᱦᱮᱱ ᱦᱩᱭᱩᱜ ᱠᱟᱱ ᱛᱟᱠᱚᱣᱟ᱾ ᱪᱮᱫ ᱨᱮ ᱪᱤᱠᱟᱹᱜᱼᱟ, ᱪᱮᱫ ᱦᱩᱭᱩᱜᱼᱟ ᱱᱩᱠᱩ ᱯᱚᱨᱤᱵᱟᱨᱟᱜ ᱫᱚ, ᱦᱚᱸᱜᱼᱚ ᱱᱚᱣᱟ ᱡᱟᱭᱜᱟ ᱨᱮ ᱦᱮᱡ ᱟᱠᱟᱱᱟ᱾ ᱟᱫᱚ ᱱᱚᱝᱠᱟᱱ ᱚᱠᱛᱚ ᱨᱮ ᱤᱧ ᱫᱩᱧ ᱢᱚᱱᱮᱭᱮᱫ ᱛᱟᱵᱚᱱᱟ, ᱟᱵᱚ ᱡᱟᱦᱟᱸ ᱥᱚᱝᱜᱚᱴᱷᱚᱱ ᱠᱚ ᱢᱮᱱᱟᱜ ᱵᱚᱱᱟ, ᱱᱟᱱᱟ ᱦᱩᱱᱟᱹᱨ ᱜᱟᱶᱛᱟ ᱠᱚ ᱢᱮᱱᱟᱜ ᱛᱟᱵᱚᱱᱟ, ᱱᱩᱠᱩ ᱥᱩᱨ ᱨᱮ ᱫᱮᱞᱟ ᱵᱚᱱ ᱛᱤᱸᱜᱩᱱᱟ, ᱵᱩᱫᱽᱫᱷᱤ ᱫᱤᱥᱟᱹ ᱱᱩᱠᱩ ᱵᱚᱱ ᱮᱢᱟ ᱠᱚᱣᱟ ᱡᱮ ᱪᱮᱫ ᱠᱷᱟᱹᱛᱤᱨ ᱛᱮ ᱱᱚᱝᱠᱟ ᱦᱩᱭᱱᱟ, ᱚᱱᱟ ᱠᱟᱹᱡ ᱫᱚ ᱵᱚᱭᱦᱟ ᱵᱚᱱ ᱵᱟᱰᱟᱭ ᱠᱟᱫᱟ᱾ ᱢᱮᱱᱠᱷᱟᱱ ᱱᱤᱭᱟᱹ ᱚᱠᱛᱚ ᱠᱷᱚᱱ ᱜᱮ ᱡᱩᱫᱤ ᱵᱚᱱ ᱦᱤᱥᱟᱹᱵᱟ, ᱱᱚᱣᱟ ᱡᱟᱦᱟᱸ ᱠᱚ ᱨᱟᱭ ᱩᱰᱩᱠ ᱠᱟᱱᱟ, ᱱᱚᱣᱟ ᱨᱟᱭ ᱟᱨᱦᱚᱸ ᱡᱟᱛᱮ ᱯᱩᱱᱚᱨ ᱵᱤᱵᱮᱪᱚᱱᱟ ᱦᱩᱭᱩᱜ ᱢᱟ, ᱟᱵᱚ ᱱᱩᱠᱩ ᱟᱹᱫᱤᱵᱟᱹᱥᱤ ᱠᱮᱱᱰᱤᱰᱮᱴ ᱠᱚ, ᱩᱱᱠᱩ ᱫᱚ ᱵᱤᱱᱟᱹ ᱫᱳᱥ ᱛᱮ ᱪᱮᱫᱟᱜ ᱚᱱᱠᱟ ᱟᱠᱚ ᱠᱚ ᱥᱟᱥᱮᱛ ᱫᱚᱠᱚ ᱧᱟᱢ ᱮᱫᱟ? ᱪᱮᱫᱟᱜ ᱥᱮ ᱡᱚᱛᱚ ᱫᱩᱨ ᱠᱷᱚᱵᱚᱨ ᱧᱟᱢ ᱟᱠᱟᱱᱟ, ᱤᱱᱟᱹ ᱴᱩᱠᱩ ᱡᱟᱦᱟᱸ ᱠᱷᱚᱵᱚᱨ ᱠᱟᱜᱚᱡᱽ ᱠᱚᱨᱮ ᱠᱚ ᱮᱢ ᱵᱟᱲᱟ ᱟᱠᱟᱫᱟ, ᱤᱱᱟᱹᱛᱮ ᱧᱮᱞ ᱧᱟᱢᱚᱜ ᱠᱟᱱᱟ ᱵᱟᱝᱢᱟ ᱡᱟᱦᱟᱸᱭ ᱠᱚ ᱢᱟᱱᱮ ᱵᱮᱵᱟᱹᱲᱤᱡ ᱰᱟᱦᱟᱨ ᱛᱮ ᱥᱮ ᱦᱟᱹᱱᱤ ᱱᱟᱹᱭ ᱥᱟᱵ ᱠᱟᱛᱮ ᱥᱮ ᱠᱟᱹᱣᱰᱤ ᱠᱚᱛᱮ ᱡᱟᱦᱟᱸᱭ ᱪᱟᱹᱠᱨᱤ ᱠᱚ ᱧᱟᱢ ᱟᱠᱟᱫᱟ, ᱦᱟᱢᱮᱴ ᱟᱠᱟᱫᱟ ᱠᱚ, ᱱᱚᱜᱼᱚ ᱱᱚᱝᱠᱟᱱ ᱠᱚ ᱠᱮᱱᱰᱤᱰᱮᱴ ᱡᱟᱦᱟᱸᱭ ᱠᱚ ᱯᱟᱸᱡᱟ ᱧᱟᱢ ᱟᱠᱟᱫ ᱠᱚᱣᱟ, ᱚᱱᱟ ᱵᱷᱤᱛᱨᱤ ᱨᱮᱫᱚ ᱟᱵᱚ ᱟᱹᱫᱤᱵᱟᱹᱥᱤ ᱠᱚᱫᱚ ᱪᱮᱛᱟ ᱮᱠᱟᱞ ᱜᱮ ᱵᱟᱹᱱᱩᱜ ᱠᱚᱣᱟ, ᱚᱱᱠᱟ ᱠᱷᱚᱵᱚᱨ ᱧᱟᱢᱚᱜ ᱠᱟᱱᱟ᱾ ᱛᱟᱦᱚᱞᱮ ᱠᱷᱟᱱ ᱡᱟᱦᱟᱸ ᱠᱚ ᱥᱚᱝᱵᱤᱫᱷᱟᱱ ᱨᱮᱱᱟᱜ ᱢᱟᱱᱮ ᱤᱭᱟᱹ ᱨᱚᱠᱠᱷᱟ ᱠᱚᱵᱚᱪ ᱞᱮᱠᱟᱛᱮ ᱟᱹᱫᱤᱵᱟᱹᱥᱤ ᱠᱚ ᱥᱮ ᱥᱤᱰᱩᱞ ᱴᱨᱟᱭᱤᱵᱽ ᱠᱚ ᱪᱟᱹᱠᱨᱤ ᱠᱚ ᱧᱟᱢ ᱞᱮᱫᱟ, ᱩᱱᱠᱩᱣᱟᱜ ᱛᱮᱦᱮᱧ ᱪᱟᱹᱠᱨᱤ ᱪᱟᱞᱟᱣ ᱮᱱᱟ᱾ ᱟᱫᱚ ᱱᱚᱣᱟ ᱤᱫᱤ ᱠᱟᱛᱮ ᱠᱳᱨᱴ ᱴᱷᱮᱱ ᱟᱵᱚ ᱦᱚᱸ ᱡᱟᱹᱱᱤᱡ ᱫᱚᱨᱵᱟᱨ ᱞᱟᱜᱟᱣ ᱟᱵᱚᱱᱟ, ᱪᱮᱫᱟᱜ ᱥᱮ ᱱᱩᱠᱩ ᱵᱟᱧᱪᱟᱣ ᱨᱮᱱᱟᱜ ᱢᱤᱫᱴᱟᱝ ᱦᱚᱨ ᱰᱟᱦᱟᱨ ᱟᱵᱚ ᱯᱟᱸᱡᱟ ᱩᱰᱩᱠ ᱫᱚᱨᱠᱟᱨ ᱛᱟᱵᱚᱱ᱾ ᱪᱮᱫᱟᱜ ᱥᱮ ᱟᱭᱢᱟ ᱜᱚᱴᱟᱝ ᱟᱵᱚᱣᱟᱜ ᱜᱟᱶᱛᱟ ᱠᱚ ᱢᱮᱱᱟᱜᱼᱟ, ᱱᱚᱰᱮ ᱟᱥᱮᱠᱟ ᱢᱮᱱᱟᱭᱟ, ᱱᱚᱰᱮ ᱢᱟᱹᱡᱷᱤ ᱯᱟᱨᱜᱟᱱᱟ ᱢᱚᱦᱚᱞ ᱢᱮᱱᱟᱭᱟ, ᱨᱟᱭᱴᱟᱨᱥ ᱮᱥᱳᱥᱤᱭᱮᱥᱚᱱ ᱢᱮᱱᱟᱭᱟ, ᱟᱨᱦᱚᱸ ᱟᱭᱢᱟ ᱜᱚᱴᱟᱝ ᱥᱚᱝᱜᱚᱴᱷᱚᱱ ᱢᱮᱱᱟᱜ ᱛᱟᱵᱚᱱᱟ᱾ ᱱᱚᱜᱼᱚ ᱱᱚᱣᱟ ᱨᱮᱱ ᱟᱹᱜᱩᱣᱟᱹᱱ ᱠᱚ ᱛᱮᱦᱮᱧ ᱦᱤᱡᱩᱜ ᱫᱚᱨᱠᱟᱨ ᱠᱟᱱᱟ᱾ ᱱᱩᱠᱩ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱛᱮᱦᱮᱧ ᱦᱚᱴᱟᱛ ᱢᱮᱱᱛᱮ ᱢᱤᱫᱴᱟᱝ ᱠᱳᱨᱴ ᱨᱮᱱᱟᱜ ᱨᱟᱭ ᱛᱮ ᱦᱚᱴᱟᱛ ᱜᱮᱠᱚ ᱟᱠᱚᱣᱟᱜ ᱠᱟᱹᱢᱤ ᱠᱷᱚᱱ ᱠᱚ ᱪᱷᱟᱹᱴᱟᱹᱭ ᱜᱚᱫ ᱮᱱᱟ᱾ ᱟᱨ ᱱᱚᱣᱟ ᱫᱚ ᱚᱱᱠᱟ ᱵᱚᱱ ᱠᱚᱭᱚᱜ ᱜᱚᱫ ᱠᱟᱜᱼᱟ, ᱱᱚᱝᱠᱟ ᱫᱚ ᱡᱟᱹᱱᱤᱡ ᱵᱟᱝ ᱴᱷᱤᱠᱚᱜ ᱠᱟᱱᱟ᱾ ᱠᱟᱨᱚᱱ ᱟᱵᱚ ᱚᱱᱟ ᱫᱤᱥᱟᱹ ᱦᱩᱭᱩᱜ ᱛᱟᱵᱚᱱᱟ, ᱦᱚᱲᱟᱜ ᱫᱩᱠ ᱵᱤᱯᱚᱫ ᱨᱮ ᱩᱱᱠᱩ ᱥᱟᱶᱛᱮ ᱟᱵᱚ ᱛᱤᱸᱜᱩ ᱫᱚᱨᱠᱟᱨ, ᱩᱱᱠᱩᱣᱟᱜ ᱫᱩᱠ ᱦᱟᱨᱠᱮᱛ ᱦᱚᱸ ᱠᱟᱹᱡ ᱵᱚᱱ ᱜᱚᱜ ᱜᱚᱲᱚ ᱟᱠᱚ ᱠᱷᱟᱱ ᱡᱟᱹᱱᱤᱡ ᱵᱷᱟᱜᱤᱜᱼᱟ᱾ ᱥᱚᱡᱷᱮ ᱠᱟᱛᱷᱟ ᱫᱚ ᱱᱤᱭᱟᱹ ᱚᱠᱛᱚ ᱨᱮ ᱩᱱᱠᱩ ᱟᱭᱤᱱᱤ ᱯᱚᱨᱟᱢᱚᱨᱥᱚ ᱡᱟᱦᱟᱸ ᱜᱮ ᱫᱚᱨᱠᱟᱨᱚᱜᱼᱟ, ᱩᱱᱠᱩ ᱢᱚᱱᱮ ᱨᱮᱱᱟᱜ ᱫᱟᱲᱮ ᱠᱟᱹᱡ ᱵᱚᱱ ᱵᱟᱲᱦᱟᱣ ᱦᱚᱪᱚᱭ ᱛᱟᱠᱚᱣᱟ᱾ ᱩᱱᱠᱩ ᱵᱚᱱ ᱢᱮᱛᱟ ᱠᱚᱣᱟ, ᱫᱮᱞᱟ ᱱᱚᱣᱟ ᱛᱮ ᱟᱵᱚ ᱵᱚᱱ ᱞᱟᱹᱲᱦᱟᱹᱭᱟ, ᱟᱭᱤᱱᱤ ᱡᱟᱦᱟᱸ ᱜᱮ ᱡᱩᱫᱤ ᱦᱚᱨ ᱰᱟᱦᱟᱨ ᱢᱮᱱᱟᱜ ᱠᱷᱟᱱ ᱟᱭᱤᱱ ᱢᱚᱛᱟᱵᱮᱠ ᱞᱟᱹᱲᱦᱟᱹᱭ ᱨᱮᱱᱟᱜ ᱚᱱᱟ ᱦᱚᱨ ᱛᱮᱵᱚᱱ ᱪᱟᱞᱟᱜᱼᱟ᱾ ᱤᱧ ᱫᱚ ᱱᱚᱣᱟ ᱥᱟᱸᱫᱮᱥ ᱜᱮ ᱠᱟᱹᱡ ᱥᱟᱶᱛᱟᱧ ᱮᱢᱟᱭ ᱠᱟᱱᱟ, ᱥᱚᱝᱜᱚᱴᱷᱚᱱ ᱠᱚᱧ ᱮᱢᱟ ᱠᱚ ᱠᱟᱱᱟ᱾ ᱡᱚᱦᱟᱨ ᱜᱮ᱾ ᱡᱚᱦᱟᱨ ᱜᱮ ᱧᱮᱧᱮᱞᱤᱭᱟᱹ ᱠᱚ, ᱢᱟᱱᱚᱛᱟᱱ ᱜᱚᱢᱠᱮ ᱰᱚᱠᱴᱚᱨ ᱥᱩᱵᱳᱫᱷ ᱵᱟᱵᱩ ᱛᱤᱦᱤᱧ ᱡᱟᱦᱟᱸ ᱠᱚᱭ ᱞᱟᱹᱭ ᱠᱮᱫ ᱛᱟᱵᱚᱱᱟ, ᱡᱚᱛᱚ ᱜᱮᱯᱮ ᱟᱸᱡᱚᱢ ᱠᱮᱫ ᱛᱟᱵᱚᱱᱟ᱾ ᱟᱨ ᱜᱚᱛᱚ ᱟᱨᱠᱤ 3ᱨᱟ ᱮᱯᱨᱤᱞ ᱥᱩᱯᱨᱤᱢ ᱠᱳᱨᱴ ᱡᱟᱦᱟᱸ ᱨᱟᱭ ᱮ ᱮᱢ ᱠᱮᱫᱟ, ᱚᱱᱟ ᱨᱟᱭ ᱨᱮᱱᱟᱜ ᱯᱨᱚᱵᱷᱟᱵᱽ ᱟᱵᱚ ᱥᱟᱱᱛᱟᱲ ᱫᱟᱫᱟ ᱛᱟᱠᱚ, ᱫᱤᱫᱤ ᱛᱟᱠᱚ, ᱵᱚᱭᱦᱟ ᱠᱚ, ᱵᱩᱦᱤᱱ ᱠᱚ ᱡᱟᱦᱟᱸᱭ ᱠᱚᱠᱚ ᱠᱟᱹᱢᱤᱭᱮᱫ ᱛᱟᱵᱚᱱᱟ, ᱱᱚᱣᱟ ᱫᱚ ᱟᱹᱰᱤ ᱢᱟᱨᱟᱝ ᱜᱮ ᱢᱤᱫᱴᱟᱝ ᱟᱱᱟᱴ ᱮ ᱥᱤᱨᱡᱟᱹᱣ ᱠᱮᱫ ᱛᱟᱵᱚᱱᱟ᱾ ᱤᱧ ᱫᱚ ᱰᱷᱮᱨ ᱠᱟᱛᱷᱟ ᱵᱟᱹᱧ ᱢᱮᱱᱟ, ᱜᱚᱢᱠᱮ ᱟᱹᱰᱤ ᱜᱟᱱ ᱠᱟᱛᱷᱟᱭ ᱢᱮᱱ ᱟᱠᱟᱫᱟ᱾ ᱵᱟᱨᱭᱟ ᱯᱮᱭᱟ ᱠᱟᱛᱷᱟᱧ ᱢᱮᱱᱟ᱾ ᱯᱳᱭᱞᱳ ᱠᱟᱛᱷᱟ ᱫᱚ ᱦᱩᱭᱩᱜ ᱠᱟᱱᱟ ᱱᱚᱣᱟ, ᱡᱮ ᱟᱵᱚ ᱡᱟᱦᱟᱸᱭ ᱵᱚᱠᱚ ᱵᱚᱭᱦᱟ ᱠᱚ ᱢᱮᱱᱟᱜ ᱯᱮ ᱛᱟᱵᱚᱱᱟ, ᱡᱟᱦᱟᱸᱭ ᱠᱚ ᱪᱟᱹᱠᱨᱤ ᱪᱟᱞᱟᱣ ᱟᱠᱟᱱ ᱛᱟᱵᱚᱱᱟ ᱥᱮ ᱟᱨᱚ ᱡᱟᱦᱟᱸᱭ ᱠᱚ ᱪᱟᱹᱠᱨᱤ ᱨᱮᱱᱟᱜ ᱵᱚᱱ ᱪᱮᱥᱴᱟᱭᱮᱫᱟ, ᱱᱮᱥ ᱫᱚ ᱦᱟᱸᱜ ᱳᱵᱤᱥᱤ ᱠᱮᱥ ᱫᱚ ᱯᱩᱨᱟᱹ ᱢᱮᱛᱟᱜ ᱠᱟᱱ ᱜᱮᱭᱟ᱾ ᱱᱤᱛᱚᱜ ᱠᱷᱚᱱᱟᱜ ᱡᱮᱢᱚᱱ ᱢᱤᱫᱴᱟᱝ ᱟᱵᱚ ᱞᱟᱹᱲᱦᱟᱹᱭ ᱨᱮᱱᱟᱜ ᱫᱟᱲᱮ ᱵᱚᱱ ᱛᱟᱦᱮᱱ ᱛᱟᱵᱚᱱ ᱢᱟ, ᱟᱨᱚ ᱡᱟᱦᱟᱸ ᱜᱮᱵᱚᱱ ᱧᱟᱢᱟ ᱚᱱᱟ ᱨᱮᱜᱮ ᱟᱵᱚ ᱮᱯᱞᱟᱭ ᱟᱵᱚᱱ᱾ ᱡᱮ ᱠᱳᱱᱳ ᱯᱚᱨᱤᱠᱠᱷᱟ ᱡᱟᱦᱟᱸ ᱜᱮ ᱥᱴᱮᱴ ᱟᱜ ᱥᱮᱱᱴᱨᱟᱞ ᱟᱜ ᱵᱚᱱ ᱧᱟᱢᱟ, ᱚᱱᱟ ᱮᱯᱞᱟᱭ ᱨᱮᱱᱟᱜ ᱫᱤᱞ ᱫᱟᱲᱮ ᱟᱵᱚ ᱫᱚᱦᱚ ᱠᱟᱛᱮ ᱯᱚᱨᱤᱥᱨᱚᱢ ᱥᱮ ᱚᱱᱟ ᱨᱮᱱᱟᱜ ᱢᱟᱱᱮ ᱦᱟᱨᱰ ᱣᱟᱨᱠ ᱠᱚᱨᱟᱣ ᱤᱫᱤ ᱞᱟᱜᱟᱣ ᱵᱚᱱᱟ᱾ ᱱᱚᱣᱟ ᱢᱤᱫᱴᱟᱝ ᱠᱟᱛᱷᱟ᱾ ᱟᱨ ᱫᱚᱥᱟᱨ ᱢᱤᱫᱴᱟᱝ ᱠᱟᱛᱷᱟᱧ ᱢᱮᱱᱟ, ᱟᱵᱚ ᱥᱚᱝᱵᱤᱫᱷᱟᱱ ᱨᱮᱱᱟᱜ ᱡᱟᱦᱟᱸ 335 ᱫᱷᱟᱨᱟ ᱚᱱᱩᱪᱪᱷᱮᱫ ᱡᱟᱦᱟᱸ ᱢᱮᱱᱟᱜᱼᱟ, ᱚᱱᱟ ᱢᱟᱫᱽᱫᱷᱚᱢ ᱛᱮ ᱪᱤᱠᱟᱹ ᱞᱮᱠᱟ ᱟᱵᱚᱨᱮᱱ ᱱᱩᱠᱩ ᱫᱟᱫᱟ ᱛᱟᱠᱚ ᱥᱮ ᱵᱷᱟᱭ ᱛᱟᱠᱚ ᱥᱮ ᱢᱤᱥᱨᱟ ᱠᱚ ᱡᱟᱦᱟᱸᱭ ᱠᱚᱣᱟᱜ ᱪᱟᱹᱠᱨᱤ ᱪᱟᱞᱟᱣ ᱟᱠᱟᱱ ᱫᱚ, ᱱᱩᱠᱩᱣᱟᱜ ᱯᱟᱥᱮ ᱨᱮ ᱪᱤᱠᱟᱹ ᱞᱮᱠᱟᱛᱮ ᱵᱚᱱ ᱱᱚᱣᱟ ᱫᱷᱟᱨᱟ ᱠᱚ ᱛᱤᱭᱳᱜ ᱠᱟᱛᱮ ᱵᱚᱱ ᱛᱟᱦᱮᱸ ᱫᱟᱲᱮᱭᱟᱜᱼᱟ, ᱱᱚᱣᱟ ᱟᱵᱚᱣᱟᱜ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱠᱚ ᱢᱮᱱᱟᱜᱼᱟ, ᱥᱳᱥᱟᱞ ᱚᱨᱜᱟᱱᱟᱭᱡᱮᱥᱚᱱ ᱢᱮᱱᱟᱜᱼᱟ, ᱩᱱᱠᱩ ᱡᱮᱱᱚ ᱠᱟᱹᱴᱤᱡ ᱠᱚ ᱵᱷᱟᱵᱽᱱᱟᱭ ᱛᱟᱵᱚᱱ ᱢᱟ᱾ ᱤᱧ ᱯᱟᱦᱴᱟ ᱥᱮᱫ ᱠᱷᱚᱱᱟᱜ ᱫᱚ ᱱᱚᱜᱼᱚᱭ ᱱᱟ ᱡᱮ ᱢᱤᱫᱴᱟᱝ ᱤᱧᱟᱹᱜ ᱚᱱᱩᱨᱳᱫᱷ ᱛᱤᱧ, ᱨᱤᱠᱩᱭᱮᱥᱴ ᱛᱤᱧ, ᱟᱵᱚᱨᱮᱱ ᱥᱚᱝᱜᱚᱴᱷᱚᱱ ᱮᱵᱚᱝ ᱥᱚᱝᱜᱚᱴᱷᱚᱱ ᱨᱮᱱ ᱡᱟᱦᱟᱸ ᱛᱤᱱᱟᱹᱜ ᱠᱚᱨᱢᱚᱠᱚᱨᱛᱟ ᱠᱚ ᱢᱮᱱᱟᱜ ᱵᱚᱱᱟ, ᱟᱵᱚ ᱡᱚᱛᱚ ᱜᱮ ᱱᱩᱠᱩ ᱡᱟᱦᱟᱸᱭ ᱠᱚᱣᱟᱜ ᱪᱟᱹᱠᱨᱤ ᱪᱟᱞᱟᱣ ᱟᱠᱟᱱᱟ ᱥᱩᱯᱨᱤᱢ ᱠᱳᱨᱴ ᱟᱜ ᱨᱟᱭ ᱛᱮ, ᱱᱩᱠᱩᱣᱟᱜ ᱯᱟᱥᱮ ᱨᱮ, ᱵᱤᱥᱮᱥ ᱠᱚᱨᱮ ᱟᱵᱚᱨᱮᱱ, ᱟᱵᱚ ᱜᱟᱛᱟᱠ ᱨᱮᱱ ᱡᱟᱦᱟᱸ ᱛᱤᱱᱟᱹᱜ ᱵᱟᱹᱵᱩ ᱢᱟᱹᱭ ᱠᱚ ᱢᱮᱱᱟᱜ ᱠᱚᱣᱟ, ᱫᱟᱫᱟ ᱫᱤᱫᱤ ᱛᱟᱠᱚ ᱢᱮᱱᱟᱜ ᱠᱚᱣᱟ, ᱩᱱᱠᱩ ᱯᱟᱥᱮ ᱨᱮ ᱡᱟᱛᱮ ᱠᱚᱨᱮ ᱥᱟᱝᱜᱚᱴᱷᱚᱱᱤᱠ ᱵᱷᱟᱵᱽᱛᱮ ᱟᱨ ᱢᱟᱱᱚᱥᱤᱠ ᱵᱷᱟᱵᱽᱛᱮ ᱩᱱᱠᱩ ᱯᱟᱥᱮ ᱨᱮ ᱡᱟᱛᱮ ᱵᱚᱱ ᱛᱟᱦᱮᱸ ᱫᱟᱲᱮᱭᱟᱜ ᱢᱟ᱾ ᱟᱨ ᱞᱮᱛᱟᱲ ᱜᱮ ᱡᱟᱦᱟᱸ ᱡᱟᱦᱟᱸ ᱠᱟᱹᱢᱤ ᱠᱚ, ᱪᱟᱹᱠᱨᱤ ᱠᱚ ᱩᱰᱩᱠᱚᱜᱼᱟ, ᱱᱚᱣᱟ ᱠᱚᱨᱮ ᱡᱟᱛᱮ ᱠᱚᱨᱮ ᱟᱵᱚ ᱵᱚᱱ ᱯᱷᱤᱞᱟᱯ ᱢᱟ, ᱮᱵᱚᱝ ᱪᱤᱠᱟᱹ ᱛᱮᱵᱚᱱ ᱧᱟᱢᱟ, ᱱᱚᱣᱟ ᱨᱮᱱᱟᱜ ᱢᱤᱫᱴᱟᱝ ᱵᱷᱤᱛᱤᱨ ᱠᱷᱚᱱᱟᱜ ᱡᱮᱫ ᱵᱚᱱ ᱫᱚᱦᱚ ᱛᱤᱭᱳᱜ ᱫᱟᱲᱮᱭᱟᱜ ᱢᱟ᱾ ᱤᱧ ᱫᱚ ᱛᱤᱦᱤᱧᱟᱜ ᱱᱚᱝᱠᱟᱱᱟᱜ ᱜᱷᱚᱴᱚᱱᱟ, ᱵᱮᱫᱚᱱᱟ ᱵᱤᱫᱷᱩᱨ ᱫᱤᱱ ᱨᱮ ᱱᱚᱣᱟ ᱠᱟᱛᱷᱟ ᱜᱤᱧ ᱢᱮᱱᱟ ᱡᱮ ᱢᱤᱫᱴᱟᱝ ᱫᱤᱞ ᱫᱟᱲᱮ ᱫᱚᱦᱚ ᱞᱟᱜᱟᱣ ᱵᱚᱱᱟ, ᱫᱟᱫᱟ ᱛᱟᱠᱚ ᱥᱮ ᱢᱤᱥᱨᱟ ᱠᱚ᱾ ᱤᱧ ᱫᱚ ᱱᱚᱣᱟ ᱜᱮ ᱢᱤᱫᱴᱟᱝ ᱨᱤᱠᱩᱭᱮᱥᱴ ᱤᱧ ᱫᱚᱦᱚᱭᱟ ᱟᱯᱮ ᱠᱚᱴᱷᱮᱱ ᱡᱮ ᱟᱞᱚᱯᱮ ᱵᱚᱛᱚᱨᱚᱜ ᱛᱟᱵᱚᱱᱟ᱾ ᱦᱟᱨ ᱢᱟᱱᱮ ᱜᱩᱡᱩᱜ ᱢᱟᱲᱟᱝ ᱨᱮ ᱵᱟᱵᱚᱱ ᱜᱩᱡᱩᱜᱼᱟ᱾ ᱤᱧ ᱫᱚ ᱱᱚᱣᱟ ᱜᱮ ᱢᱤᱫᱴᱟᱝ ᱵᱟᱨᱛᱟᱧ ᱢᱮᱱᱟ, ᱜᱩᱡᱩᱜ ᱢᱟᱲᱟᱝ ᱨᱮ ᱟᱵᱚ ᱵᱟᱵᱚᱱ ᱜᱩᱡᱩᱜᱼᱟ᱾ ᱫᱮᱠᱷᱤ ᱥᱮ ᱱᱚᱣᱟ ᱨᱮᱱᱟᱜ ᱛᱤᱱ ᱥᱟᱺᱜᱤᱧ ᱵᱚᱱ ᱥᱮᱱ ᱛᱤᱭᱳᱜ ᱫᱟᱲᱮᱭᱟᱜᱼᱟ᱾ ᱮᱠᱷᱚᱱᱳ ᱡᱮᱴᱩᱠᱩ ᱟᱵᱚᱣᱟᱜ ᱯᱩᱸᱡᱤ ᱢᱮᱱᱟᱜᱼᱟ, ᱤᱱᱟᱹ ᱛᱮᱜᱮ ᱟᱵᱚ ᱟᱨ ᱢᱤᱫ ᱫᱷᱟᱣ ᱞᱟᱹᱲᱦᱟᱹᱭ ᱠᱟᱛᱮ ᱵᱚᱱ ᱧᱮᱞᱟ᱾ ᱤᱧ ᱫᱚ ᱱᱚᱣᱟ ᱜᱮ ᱛᱤᱦᱤᱧ ᱞᱮᱠᱟᱱ ᱫᱤᱱ ᱨᱮ ᱵᱟᱨᱛᱟ ᱮᱢ ᱥᱟᱱᱟᱧ ᱠᱟᱱᱟ᱾ ᱡᱚᱦᱟᱨ᱾ ᱟᱪᱪᱷᱟ, ᱡᱚᱦᱟᱨ ᱜᱮ ᱜᱚᱝᱠᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱩᱞᱟᱹᱪᱟᱸᱫᱽ ᱢᱟᱱᱰᱤ᱾ ᱤᱧ ᱫᱚ ᱚᱲᱟᱜ ᱫᱚ ᱦᱩᱭᱩᱜ ᱠᱟᱱᱟ ᱦᱩᱜᱽᱞᱤ ᱡᱮᱞᱟ ᱨᱮᱭᱟᱜ ᱠᱷᱚᱱᱰᱟᱱ ᱨᱮ᱾ ᱟᱨ ᱤᱧ ᱫᱚ ᱱᱤᱭᱟᱹ ᱜᱷᱟᱹᱲᱤᱡ ᱟᱵᱚᱣᱟᱜ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱭᱮᱥᱴ ᱵᱮᱝᱜᱚᱞ, ᱚᱱᱟ ᱨᱮᱱᱟᱜ ᱪᱟᱸᱜᱟ, ᱦᱩᱜᱽᱞᱤ ᱡᱮᱞᱟ ᱪᱟᱸᱜᱟ ᱨᱤᱱᱤᱡ ᱦᱟᱸᱜ ᱠᱟᱹᱢᱤᱭᱟᱹ ᱠᱟᱹᱱᱟᱹᱧ᱾ ᱥᱩᱛᱨᱮᱛ ᱞᱮᱠᱟ ᱛᱮᱜᱮ ᱱᱟᱦᱟᱜ ᱤᱧ ᱠᱟᱹᱢᱤᱭᱮᱫ ᱛᱟᱵᱚᱱᱟ᱾ ᱟᱫᱚ ᱟᱹᱰᱤ ᱫᱩᱠ ᱨᱮᱭᱟᱜ ᱠᱟᱛᱷᱟ ᱫᱚ ᱱᱚᱣᱟ ᱜᱮ ᱠᱟᱱᱟ, ᱛᱮᱦᱮᱧ ᱟᱵᱚ ᱡᱟᱦᱟᱸ ᱥᱟᱱᱛᱟᱲ ᱥᱮ ᱟᱵᱚᱨᱮᱱ ᱱᱩᱠᱩ ᱢᱟᱹᱭ ᱵᱟᱹᱵᱩ ᱠᱚ ᱡᱟᱦᱟᱸ ᱪᱟᱹᱠᱨᱤ ᱪᱟᱞᱟᱣᱮᱱ ᱛᱟᱠᱚᱣᱟ, ᱪᱟᱞᱟᱣ ᱞᱮᱠᱟ ᱜᱮ ᱦᱟᱸᱜ ᱱᱤᱛ ᱫᱚ ᱞᱟᱹᱭᱚᱜᱚᱜᱼᱟ᱾ ᱟᱫᱚ ᱱᱚᱣᱟ ᱨᱮ ᱤᱧᱟᱹᱜ ᱫᱚ ᱱᱤᱭᱟᱹ ᱜᱮ ᱢᱮᱥᱮᱡᱽ ᱤᱧ ᱞᱟᱹᱭᱟ ᱡᱮ ᱱᱩᱠᱩ ᱠᱚ ᱡᱟᱦᱟᱸᱭ ᱠᱚ ᱵᱟᱹᱵᱩ ᱢᱟᱹᱭ ᱠᱚᱣᱟᱜ ᱪᱟᱹᱠᱨᱤ ᱦᱟᱸᱜ, ᱡᱟᱦᱟᱸᱭ ᱠᱷᱚᱱ ᱠᱚ ᱫᱩᱲᱩᱵ ᱟᱠᱟᱱ ᱫᱚ ᱢᱟᱥᱴᱟᱨ ᱪᱟᱹᱠᱨᱤ, ᱱᱚᱣᱟ ᱨᱮ ᱢᱚᱱᱮ ᱨᱟᱹᱯᱩᱫ ᱠᱟᱛᱮ ᱟᱞᱚ ᱠᱚ ᱤᱭᱟᱹᱜ ᱢᱟ, ᱟᱹᱛᱨᱩᱧᱚᱜ ᱢᱟ ᱡᱮ ᱡᱚᱛᱚ ᱪᱟᱞᱟᱣᱮᱱ ᱛᱟᱞᱮᱭᱟ, ᱱᱚᱝᱠᱟ ᱢᱚᱱᱮ ᱨᱮ ᱫᱤᱞ ᱫᱟᱲᱮ ᱟᱹᱜᱩ ᱦᱩᱭᱩᱜᱼᱟ᱾ ᱱᱚᱝᱠᱟ ᱮᱠᱫᱚᱢ ᱱᱚᱣᱟ ᱫᱤᱞ ᱫᱟᱲᱮ ᱟᱹᱜᱩ ᱠᱟᱛᱮ ᱛᱟᱦᱮᱸ ᱦᱩᱭᱩᱜ ᱛᱟᱠᱚᱣᱟ᱾ ᱟᱨ ᱱᱩᱭ ᱡᱟᱦᱟᱸ, ᱱᱩᱠᱤᱱ ᱡᱟᱦᱟᱸ ᱜᱚᱝᱠᱮ ᱠᱤᱱ ᱞᱟᱹᱭ ᱠᱮᱫ ᱫᱚ, ᱱᱚᱰᱮ ᱰᱚᱠᱴᱚᱨ ᱥᱩᱵᱳᱫᱷ ᱦᱟᱸᱥᱫᱟ ᱜᱚᱝᱠᱮ ᱟᱨ ᱱᱚᱰᱮ ᱱᱩᱭ ᱢᱚᱱᱳᱡᱽ ᱴᱩᱰᱩ ᱜᱚᱝᱠᱮ, ᱱᱩᱠᱤᱱ ᱡᱟᱦᱟᱸ ᱠᱤᱱ ᱞᱟᱹᱭ ᱠᱮᱫ ᱫᱚ ᱡᱮ ᱫᱩᱲᱩᱵ ᱛᱷᱤᱨ ᱫᱚ ᱵᱟᱝ, ᱱᱚᱣᱟ ᱨᱮ ᱡᱟᱦᱟᱸ ᱡᱟᱦᱟᱸ ᱜᱚᱵᱷᱢᱮᱱᱴ ᱤᱭᱟᱹ ᱠᱷᱚᱱ ᱡᱟᱦᱟᱸ ᱡᱟᱦᱟᱸ ᱪᱟᱹᱠᱨᱤ ᱨᱮᱱᱟᱜ ᱤᱭᱟᱹ ᱠᱚ ᱦᱤᱡᱩᱜᱼᱟ, ᱡᱚᱛᱚ ᱯᱷᱤᱞᱟᱯ ᱢᱟ᱾ ᱟᱨ ᱯᱷᱤᱞᱟᱯ ᱠᱟᱛᱮ ᱜᱮ ᱡᱮᱢᱚᱱ ᱪᱟᱹᱠᱨᱤ ᱟᱨᱦᱚᱸ ᱡᱮᱢᱚᱱ ᱧᱟᱢᱚᱜ ᱢᱟ, ᱱᱚᱜᱼᱚ ᱱᱚᱝᱠᱟ ᱢᱤᱫᱴᱟᱝ ᱡᱚᱛᱚ ᱦᱚᱲᱟᱜ ᱢᱚᱱᱮ ᱨᱮ ᱢᱤᱫᱴᱟᱝ ᱨᱤᱠᱟᱹ ᱦᱤᱡᱩᱜ ᱢᱟ ᱟᱨ ᱫᱟᱲᱮ ᱡᱮᱢᱚᱱ ᱦᱤᱡᱩᱜ ᱢᱟ, ᱟᱞᱚ ᱠᱚ ᱟᱹᱛᱨᱩᱧᱚᱜ ᱛᱟᱵᱚᱱ ᱢᱟ, ᱱᱤᱭᱟᱹ ᱜᱮ᱾ ᱱᱤᱭᱟᱹ ᱜᱮᱧ ᱞᱟᱹᱭᱮᱫ ᱛᱟᱵᱚᱱᱟ᱾ ᱟᱨ ᱱᱤᱭᱟᱹ ᱞᱟᱹᱭ ᱠᱟᱛᱮ ᱜᱮ ᱢᱩᱪᱟᱹᱫ᱾ ᱟᱨ ᱢᱮᱱᱟ ᱡᱚᱛᱚ ᱥᱚᱝᱜᱚᱴᱷᱚᱱ, ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱡᱚᱛᱚ ᱦᱚᱲ ᱠᱚᱛᱮ ᱵᱚᱱ ᱠᱟᱹᱢᱤᱭᱟ᱾ ᱡᱚᱛᱚ ᱥᱚᱝᱜᱚᱴᱷᱚᱱ ᱠᱚᱛᱮ ᱠᱟᱹᱢᱤ ᱢᱟᱠᱚ ᱠᱟᱹᱢᱤ ᱜᱮᱭᱟ᱾ ᱦᱮᱸ ᱫᱟ ᱵᱚᱭᱦᱟ ᱥᱩᱵᱳᱫᱷ ᱜᱚᱢᱠᱮ, ᱰᱚᱠᱴᱚᱨ ᱥᱩᱵᱳᱫᱷ ᱜᱚᱢᱠᱮ, ᱟᱫᱚ ᱢᱟᱲᱟᱝ ᱢᱟ ᱟᱹᱵᱤᱱ ᱡᱚᱠᱷᱚᱱ ᱵᱤᱱ ᱢᱮᱱ ᱠᱮᱜᱼᱟ, ᱟᱹᱵᱤᱱ ᱮᱠᱞᱟ ᱛᱮᱜᱮ, ᱵᱟᱝᱟ, ᱟᱞᱮ ᱫᱚ ᱥᱟᱹᱨᱤ ᱫᱷᱚᱨᱚᱢ, ᱴᱷᱤᱠ ᱜᱮᱭᱟ, ᱥᱟᱹᱨᱤ ᱫᱷᱚᱨᱚᱢ ᱤᱫᱤ ᱠᱟᱛᱮ ᱫᱤᱞᱞᱤ ᱫᱷᱟᱹᱨᱤᱡ ᱵᱤᱱ ᱪᱟᱞᱟᱣᱮᱱᱟ, ᱩᱱᱟᱹᱜ ᱡᱚᱠᱷᱚᱱ ᱵᱤᱱ ᱟᱜᱟᱣ ᱟᱠᱟᱱ, ᱱᱤᱛᱚᱜ ᱱᱚᱣᱟ ᱨᱮ ᱱᱩᱠᱩ ᱠᱚ ᱡᱩᱫᱤ ᱠᱚ ᱚᱰᱚᱠ ᱠᱮᱫ ᱠᱚ, ᱚᱱᱟ ᱨᱮᱦᱚᱸ ᱜᱚᱲᱚ ᱟᱠᱚ ᱵᱤᱱ, ᱯᱟᱞᱮ ᱜᱟᱱᱚᱜ ᱜᱮᱭᱟ᱾ ᱪᱮᱫᱟᱜ ᱥᱮ ᱟᱹᱵᱤᱱ ᱢᱟᱵᱤᱱ ᱵᱟᱲᱟᱭ ᱟᱠᱟᱫ, ᱤᱧᱟᱹᱜ ᱟᱥᱟ ᱯᱩᱨᱟᱹᱜ ᱜᱮᱭᱟ, ᱟᱞᱮᱭᱟᱜ ᱟᱥᱟ ᱯᱩᱨᱟᱹᱜ ᱜᱮᱭᱟ᱾ ᱛᱚᱵᱮ ᱟᱥᱟ ᱯᱩᱨᱟᱹᱣ ᱤᱫᱤ ᱠᱟᱛᱮ ᱟᱹᱵᱤᱱ ᱦᱚᱸ ᱚᱱᱠᱟ ᱜᱮ ᱪᱷᱩᱴᱟᱹᱜ ᱵᱤᱱ᱾ ᱪᱮᱫᱟᱜ ᱵᱤᱱ ᱛᱟᱭᱱᱚᱢᱚᱜᱼᱟ? ᱟᱹᱵᱤᱱ ᱦᱚᱸ ᱚᱱᱟ ᱫᱚ ᱢᱮᱱ ᱠᱟᱜ ᱵᱤᱱ, ᱵᱟᱝᱟ ᱠᱟᱛᱷᱟ, ᱟᱞᱮ ᱨᱮᱱ ᱢᱟᱪᱮᱛ ᱟᱞᱚᱯᱮ ᱚᱰᱚᱠ ᱠᱚᱣᱟ, ᱥᱚᱝᱵᱤᱫᱷᱟᱱ ᱨᱮ ᱟᱞᱮᱭᱟᱜ ᱢᱮᱱᱟᱜᱼᱟ, ᱟᱞᱮᱭᱟᱜ ᱟᱹᱭᱫᱟᱹᱨᱤ ᱢᱮᱱᱟᱜᱼᱟ ᱥᱚᱝᱵᱤᱫᱷᱟᱱ ᱨᱮ, ᱟᱞᱮ ᱱᱚᱣᱟ ᱫᱚᱞᱮ ᱧᱟᱢ ᱜᱮᱭᱟ ᱟᱨ ᱥᱟᱱᱛᱟᱲᱤ ᱚᱞ ᱪᱤᱠᱤ ᱛᱮ ᱟᱞᱮ ᱥᱠᱩᱞ ᱨᱮᱞᱮ ᱯᱟᱲᱦᱟᱣ ᱠᱚᱜᱮᱭᱟ, KG two PG᱾ ᱱᱚᱣᱟ ᱠᱟᱛᱷᱟ ᱢᱮᱱ ᱠᱟᱛᱮ ᱟᱨᱦᱚᱸ ᱪᱚᱨᱪᱟᱭ ᱵᱤᱱ, ᱟᱨᱦᱚᱸ ᱪᱟᱞᱟᱜ ᱵᱤᱱ ᱫᱩᱥᱨᱟᱹ ᱫᱤᱞᱞᱤ᱾ ᱮᱱᱟᱝ ᱠᱷᱟᱱ ᱫᱚ ᱥᱟᱹᱨᱤ ᱫᱷᱚᱨᱚᱢ ᱵᱟᱞᱟ, ᱥᱟᱹᱨᱤ ᱫᱷᱚᱨᱚᱢ ᱠᱟᱱᱟᱞᱮ ᱢᱮᱱ ᱠᱟᱛᱮ ᱜᱚᱴᱟ ᱫᱤᱞᱞᱤ ᱫᱷᱟᱹᱨᱤᱡ ᱮ ᱪᱟᱞᱟᱣᱮᱱᱟ᱾ ᱛᱚᱵᱮ ᱱᱤᱛᱚᱜ ᱥᱟᱨᱱᱟ ᱫᱷᱚᱨᱚᱢ ᱵᱟᱞᱟ ᱠᱚ ᱥᱮ ᱪᱤᱞᱤ ᱥᱚᱝᱜᱚᱴᱷᱚᱱ ᱠᱚ, ᱛᱚᱵᱮ ᱱᱤᱛᱚᱜ ᱜᱚᱢᱠᱮ ᱪᱮᱫᱟᱜ ᱠᱚ ᱜᱚᱲᱚ ᱟᱹᱵᱤᱱᱟ? ᱟᱹᱵᱤᱱ ᱢᱟ ᱮᱠᱞᱟ ᱛᱮᱜᱮ ᱮᱱᱟᱝ ᱡᱚᱛᱚ ᱵᱤᱱ ᱥᱚᱵ ᱠᱤᱪᱷᱩᱭᱮᱫ ᱛᱟᱦᱮᱸᱫ᱾ ᱮᱱᱟᱝ ᱡᱩᱫᱤ ᱟᱹᱵᱤᱱ ᱡᱚᱛᱚ ᱮᱠᱞᱟ ᱛᱮᱜᱮ ᱵᱤᱱ ᱥᱚᱵ ᱠᱤᱪᱷᱩ ᱞᱮᱫᱼᱟ, ᱱᱚᱣᱟ ᱜᱟᱹᱰᱤ, ᱮᱱᱟᱝ ᱡᱚᱠᱷᱚᱱ ᱟᱹᱵᱤᱱ ᱡᱚᱛᱚ ᱮᱠᱞᱟ ᱛᱮᱜᱮ ᱵᱤᱱ ᱥᱚᱵ ᱠᱤᱪᱷᱩ ᱞᱮᱫᱼᱟ, ᱱᱤᱛᱚᱜ ᱛᱚᱵᱮ ᱟᱫᱚ ᱪᱮᱫᱟᱜ ᱟᱫᱚ ᱵᱤᱱ ᱦᱚᱲ ᱫᱚᱵᱤᱱ ᱥᱚᱝᱜᱚᱴᱷᱚᱱ ᱫᱚᱵᱤᱱ ᱠᱷᱚᱡᱚᱜ ᱠᱟᱱᱟ? ᱥᱚᱝᱜᱚᱴᱷᱚᱱ ᱠᱚᱢᱟ ᱥᱟᱨᱱᱟ ᱫᱷᱚᱨᱚᱢ ᱠᱚ ᱮᱢᱟᱱ ᱠᱚ ᱢᱟᱹᱡᱷᱤ ᱯᱟᱨᱜᱟᱱᱟ ᱢᱚᱦᱚᱞ ᱠᱚ, ᱱᱩᱠᱩ ᱠᱚᱢᱟ ᱟᱹᱵᱤᱱ ᱢᱟ ᱵᱟᱹᱵᱤᱱ ᱠᱩᱥᱤᱭᱟᱫ ᱠᱚᱛᱮ ᱮᱠᱞᱟ ᱛᱮᱵᱤᱱ ᱢᱮᱱᱮᱫᱼᱟ, ᱵᱟᱝ ᱠᱟᱛᱷᱟ, ᱟᱞᱮ ᱫᱚ ᱥᱟᱹᱨᱤ ᱫᱷᱚᱨᱚᱢ ᱠᱟᱱ ᱛᱟᱞᱮᱭᱟ᱾ ᱮ ᱵᱚᱭᱦᱟ, ᱢᱟᱲᱟᱝ ᱨᱮᱜᱮ ᱞᱟᱹᱭ ᱠᱟᱜᱼᱟ ᱯᱚᱱᱰᱤᱛ ᱜᱩᱨᱩ ᱜᱚᱢᱠᱮ, ᱯᱚᱱᱰᱤᱛ ᱨᱚᱜᱷᱩᱱᱟᱛᱷ ᱢᱩᱨᱢᱩ, ᱩᱱᱤ ᱞᱟᱹᱭ ᱠᱟᱜᱼᱟ, ᱵᱟᱝ, ᱟᱵᱚᱣᱟᱜ ᱫᱚ ᱥᱟᱨᱱᱟ ᱫᱷᱚᱨᱚᱢ᱾ ᱥᱟᱨᱱᱟ ᱫᱷᱚᱨᱚᱢ ᱵᱟᱹᱜᱤ ᱠᱟᱛᱮ ᱛᱟᱨᱯᱚᱨᱮ ᱟᱨᱦᱚᱸ ᱱᱚᱛᱮ ᱥᱟᱞᱠᱷᱟᱱ ᱢᱩᱨᱢᱩ ᱦᱚᱸᱭ ᱩᱱᱤ ᱪᱷᱩᱴᱟᱹᱣ ᱟᱠᱟᱱ ᱜᱮᱭᱟ ᱥᱟᱨᱱᱟ ᱫᱷᱚᱨᱚᱢ ᱠᱳᱰ ᱞᱟᱹᱜᱤᱫ ᱛᱮ᱾ ᱟᱢ ᱫᱚ ᱥᱟᱹᱨᱤ ᱫᱷᱚᱨᱚᱢ ᱠᱳᱰ ᱞᱟᱹᱜᱤᱫ ᱛᱮ ᱮᱠᱞᱟ ᱜᱮᱢ ᱪᱟᱞᱟᱣ ᱮᱱᱟ, ᱚᱱᱟ ᱠᱤ ᱜᱟᱱ ᱠᱚᱜᱼᱟ ᱥᱮ ᱜᱟᱱᱚᱜᱼᱟ? ᱚᱱᱟ ᱞᱮᱠᱟᱜᱮ ᱟᱫᱚ ᱱᱤᱛᱚᱜ ᱡᱩᱫᱤ ᱵᱤᱱ ᱠᱷᱚᱡᱚᱜ ᱠᱟᱱᱟ ᱥᱚᱝᱜᱚᱴᱷᱚᱱ, ᱚᱠᱚᱭ ᱥᱚᱝᱜᱚᱴᱷᱚᱱᱮ ᱜᱚᱲᱚ ᱟᱵᱤᱱᱟ? ᱵᱟᱝ ᱫᱚ ᱨᱟᱭᱴᱟᱨ ᱮᱥᱳᱥᱤᱭᱮᱥᱚᱱ, ᱵᱟᱝ ᱫᱚ ᱱᱩᱠᱩ ᱢᱟᱹᱡᱷᱤ ᱯᱟᱨᱜᱟᱱᱟ ᱢᱚᱦᱚᱞ, ᱵᱟᱝ ᱫᱚ ᱯᱮᱥᱟ ᱥᱚᱝᱜᱚᱴᱷᱚᱱ, ᱵᱟᱝ ᱫᱚ ᱱᱚᱰᱮ ᱟᱥᱮᱠᱟ ᱠᱷᱚᱱ, ᱟᱫᱚ ᱚᱠᱚᱭ ᱜᱚᱲᱚ ᱟᱵᱤᱱᱟ ᱱᱤᱛᱚᱜ? ᱢᱟ ᱤᱧ ᱨᱮᱱ ᱯᱮᱲᱟ ᱦᱚᱲ ᱠᱚ, ᱡᱟᱦᱟᱸ ᱛᱤᱱᱟᱹᱜ ᱥᱟᱵᱥᱠᱨᱟᱭᱵᱟᱨ ᱠᱚ, ᱡᱟᱦᱟᱸ ᱛᱤᱱᱟᱹᱜ ᱢᱮᱱᱟᱜ ᱠᱚᱣᱟ, ᱮᱱᱟᱝ ᱢᱟ ᱟᱨᱦᱚᱸ ᱠᱚ ᱵᱤᱨᱳᱫᱷ ᱠᱮᱜᱼᱟ ᱡᱷᱟᱲᱠᱷᱚᱸᱰ ᱠᱷᱚᱱᱟᱜ, ᱚᱱᱟ ᱵᱤᱨᱳᱫᱷ ᱪᱟᱵᱟᱭᱮᱱᱟ᱾ ᱱᱤᱛᱚᱝ ᱱᱩᱭ ᱯᱟᱹᱨᱤ ᱮᱦᱚᱵ ᱠᱮᱫ, ᱢᱮᱱᱟ ᱢᱟ ᱜᱚᱲᱚ ᱟᱹᱧ ᱯᱮ, ᱫᱮᱞᱟ ᱵᱚᱱ ᱛᱟᱵᱚᱱ᱾ ᱟᱫᱚ ᱚᱠᱚᱭ ᱠᱚ ᱜᱚᱲᱚᱣᱟᱢᱟ ᱥᱮ ᱵᱟᱠᱚ ᱜᱚᱲᱚᱣᱟᱢᱟ ᱤᱧ ᱫᱚ ᱵᱟᱹᱧ ᱵᱟᱲᱟᱭᱟ ᱜᱚᱢᱠᱮ, ᱥᱩᱵᱳᱫᱷ ᱜᱚᱢᱠᱮ᱾ ᱟᱫᱚ ᱤᱧᱟᱹᱜ ᱢᱮᱱ ᱫᱚ ᱱᱮᱦᱚᱨ ᱢᱟᱵᱤᱱ ᱫᱚᱦᱚ ᱠᱮᱫ ᱜᱮᱭᱟ, ᱤᱧ ᱠᱷᱟᱱ ᱟᱹᱵᱤᱱᱟᱜ ᱵᱷᱤᱰᱤᱭᱳ ᱦᱚᱸᱧ ᱧᱮᱞ ᱠᱮᱜᱼᱟ ᱟᱨ ᱡᱚᱛᱚ ᱦᱚᱲ ᱜᱮᱠᱚ ᱧᱮᱞᱮᱜᱼᱟ᱾ ᱟᱫᱚ ᱟᱥᱟ ᱫᱚ ᱫᱚᱦᱚ ᱠᱟᱜ ᱵᱤᱱ, ᱯᱟᱞᱮ ᱠᱚ ᱜᱚᱲᱚ ᱟᱹᱵᱤᱱ ᱜᱮᱭᱟ, ᱪᱮᱫᱟᱜ ᱥᱮ ᱟᱥᱟ ᱠᱷᱚᱱ ᱢᱤᱫᱴᱟᱝ ᱫᱟᱲᱮ ᱡᱤᱱᱤᱥ ᱪᱮᱫ ᱦᱚᱸ ᱵᱟᱹᱱᱩᱜᱼᱟ᱾ ᱟᱥᱟ ᱫᱚ ᱟᱥᱟ ᱨᱮᱜᱮ ᱛᱟᱦᱮᱱᱟ ᱢᱮᱱᱛᱮ ᱠᱟᱛᱷᱟ ᱵᱟᱝ ᱠᱟᱱᱟ, ᱟᱥᱟ ᱫᱚ ᱱᱤᱦᱟᱹᱛᱤ ᱯᱩᱨᱟᱹᱜ ᱜᱮᱭᱟ᱾ ᱛᱚᱵᱮ ᱥᱚᱝᱜᱚᱴᱷᱚᱱ ᱜᱮ ᱪᱮᱫ ᱞᱮᱠᱟ ᱠᱚ ᱜᱚᱲᱚ ᱟᱹᱵᱤᱱ ᱠᱟᱱᱟ, ᱵᱟᱠᱚ ᱜᱚᱲᱚ ᱟᱹᱵᱤᱱ ᱠᱟᱱᱟ, ᱚᱱᱟ ᱫᱚ ᱟᱹᱵᱤᱱ ᱵᱤᱱ ᱵᱟᱲᱟᱭᱟ, ᱟᱹᱵᱤᱱ ᱵᱤᱱ ᱞᱟᱹᱭ ᱫᱟᱲᱮᱭᱟᱜᱼᱟ᱾ ᱟᱨ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱟᱨ ᱱᱩᱠᱩ ᱥᱟᱵᱥᱠᱨᱟᱭᱵᱟᱨ ᱜᱚᱢᱠᱮ ᱤᱧ ᱨᱮᱱ ᱚᱲᱟᱜ ᱦᱚᱲ ᱞᱮᱠᱟ ᱢᱮᱱᱟᱜ ᱠᱚᱣᱟ, ᱢᱟᱱᱮ ᱢᱤᱫᱴᱟᱝ ᱱᱚᱣᱟ ᱦᱚᱸ ᱤᱭᱩᱴᱩᱵᱽ ᱨᱮᱱ ᱡᱚᱠᱷᱚᱱ ᱥᱟᱵᱥᱠᱨᱟᱭᱵᱟᱨ ᱠᱟᱱᱟ ᱠᱚ, ᱩᱱᱠᱩ ᱦᱚᱸ ᱢᱤᱫᱴᱟᱝ ᱠᱚᱢᱤᱴᱤ ᱢᱮᱢᱵᱚᱨ ᱞᱮᱠᱟ ᱢᱮᱱᱟᱜ ᱠᱚᱣᱟ ᱤᱧ ᱨᱮᱱ᱾ ᱛᱚᱵᱮ ᱩᱱᱠᱩ ᱦᱚᱸᱠᱚ ᱞᱟᱹᱭᱟᱵᱤᱱᱟ, ᱠᱚᱢᱮᱱᱴ ᱠᱟᱛᱮ ᱠᱚ ᱞᱟᱹᱭ ᱢᱟ, ᱛᱚᱵᱮ ᱠᱚ ᱜᱚᱲᱚ ᱟᱹᱠᱤᱱᱟ ᱥᱮ ᱵᱟᱠᱚ ᱜᱚᱲᱚ ᱟᱹᱠᱤᱱᱟ, ᱱᱚᱣᱟ ᱢᱟᱫᱽᱫᱷᱚᱢ ᱛᱮ ᱞᱟᱹᱭ ᱯᱮ ᱟᱯᱮ ᱦᱚᱸ᱾ ᱪᱮᱫᱟᱜ ᱥᱮ ᱥᱩᱵᱳᱫᱷ ᱜᱚᱢᱠᱮ ᱱᱚᱣᱟ ᱨᱮᱦᱚᱸᱭ ᱧᱮᱞᱟ, ᱜᱚᱲᱚ ᱟᱹᱠᱤᱱᱟ ᱠᱚ ᱥᱮ ᱵᱟᱠᱚ ᱜᱚᱲᱚ ᱟᱹᱠᱤᱱᱟ᱾ ᱪᱮᱫᱟᱜ ᱥᱮ ᱟᱥᱟ ᱢᱤᱫᱴᱟᱝ ᱯᱩᱨᱩᱱ ᱠᱚᱜ ᱛᱟᱭ ᱢᱟ ᱟᱡ ᱦᱚᱸ, ᱤᱧᱟᱹᱜ ᱢᱮᱱ᱾ ᱪᱮᱫᱟᱜ ᱥᱮ ᱵᱷᱩᱞ ᱢᱟ ᱵᱷᱩᱞ ᱟᱠᱟᱫ ᱜᱮᱭᱟ, ᱟᱫᱚᱢ ᱪᱤᱠᱟᱹᱭᱟ? ᱵᱷᱩᱞ ᱠᱟᱛᱮ ᱨᱮᱦᱚᱸ ᱢᱤᱫᱴᱟᱝ ᱵᱷᱩᱞ ᱠᱟᱛᱮ, ᱢᱟᱱᱮ ᱠᱷᱟᱨᱟᱯ ᱦᱩᱭ ᱠᱟᱛᱮ ᱤᱠᱟᱹ ᱢᱟ ᱢᱮᱱᱟᱜ ᱜᱮᱭᱟ ᱥᱮ᱾ ᱚᱱᱟ ᱠᱚᱜᱮ ᱢᱟ ᱛᱮᱦᱮᱧ ᱞᱟᱹᱜᱤᱫ ᱛᱤᱧ ᱛᱟᱦᱮᱸᱭᱮᱱᱟ ᱱᱚᱣᱟ ᱵᱷᱤᱰᱤᱭᱳ ᱨᱮᱫᱚ᱾ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱛᱮᱦᱮᱧ ᱞᱟᱹᱜᱤᱫ ᱛᱮ ᱡᱚᱦᱟᱨ᱾